ᱥᱟᱱᱛᱟᱞᱤ ᱤᱞᱮᱠᱴᱨᱤᱠᱮᱞ ᱪᱮᱱᱮᱞ ᱨᱮ ᱛᱮᱦᱮᱧᱟᱜ ᱴᱚᱯᱤᱠ ᱫᱚ ᱦᱩᱭᱩᱜ ᱠᱟᱱᱟ, ᱟᱴᱚᱢ ᱮᱱᱰ ᱢᱚᱞᱤᱠᱩᱞ ᱫᱚ ᱪᱮᱫ ᱠᱟᱱᱟ? ᱟᱴᱚᱢ ᱫᱚ ᱪᱮᱫ ᱞᱮᱠᱟ ᱠᱟᱛᱮ ᱵᱮᱱᱟᱣ ᱟᱠᱟᱱᱟ? ᱤᱞᱮᱠᱴᱨᱚᱱ ᱫᱚ ᱪᱮᱫ ᱠᱟᱱᱟ? ᱯᱨᱳᱴᱚᱱ ᱮᱱᱰ ᱱᱤᱭᱩᱴᱨᱚᱱ ᱪᱮᱫ ᱠᱟᱱᱟ? ᱱᱤᱭᱟᱹ ᱠᱚᱨᱮᱱᱟᱜ ᱛᱮᱞᱟ ᱧᱟᱢᱟᱵᱚᱱ ᱱᱤᱭᱟᱹ ᱵᱷᱤᱰᱤᱭᱳ ᱛᱟᱞᱟᱛᱮ᱾ ᱪᱚᱞᱚ ᱛᱟᱦᱞᱮ ᱵᱚᱱ ᱧᱮᱞ ᱞᱮᱜᱮ᱾ What is atom and molecule? ᱟᱴᱚᱢ ᱨᱮᱱᱟᱜ ᱢᱟᱱᱮ ᱫᱚ ᱦᱩᱭᱩᱜ ᱠᱟᱱᱟ ᱯᱚᱨᱚᱢᱟᱱᱩ ᱟᱨ ᱢᱚᱞᱤᱠᱩᱞ ᱨᱮᱱᱟᱜ ᱦᱩᱭᱩᱜ ᱠᱟᱱᱟ ᱚᱱᱩ᱾ ᱱᱤᱭᱟᱹ ᱠᱤᱱ ᱛᱮᱦᱮᱧ ᱵᱚᱱ ᱱᱤᱭᱟᱹ ᱵᱷᱤᱰᱤᱭᱳ ᱛᱟᱞᱟᱛᱮ ᱵᱚᱱ ᱰᱤᱥᱠᱟᱥᱟ᱾ ᱯᱩᱭᱞᱩ ᱵᱚᱱ ᱰᱤᱥᱠᱟᱥᱟ ᱟᱴᱚᱢ᱾ ᱟᱴᱚᱢ ᱫᱚ ᱪᱮᱫ ᱠᱟᱱᱟ? ᱱᱤᱭᱟᱹ ᱟᱴᱚᱢ ᱯᱩᱭᱞᱩ ᱨᱮ ᱨᱤᱥᱟᱨᱪ ᱧᱟᱢ ᱞᱮᱫᱟᱭ ᱰᱚᱞᱴᱚᱱ᱾ ᱰᱚᱞᱴᱚᱱ 1803 ᱥᱟᱞ ᱨᱮ᱾ ᱟᱴᱚᱢ ᱨᱮᱱᱟᱜ ᱡᱩᱫᱤ ᱰᱮᱯᱷᱤᱱᱮᱥᱚᱱ ᱵᱚᱱ ᱧᱮᱞᱟ, ᱛᱟᱦᱚᱞᱮ ᱢᱮᱱ ᱜᱟᱱᱚᱜᱼᱟ ᱡᱮ molecule is in a turn made up of a atom. ᱛᱟᱨ ᱢᱟᱱᱮ ᱫᱚ ᱡᱮ ᱡᱟᱦᱟᱸ ᱯᱚᱫᱟᱨᱛᱷᱚ ᱨᱮᱭᱟᱜ ᱜᱮ ᱡᱚᱛᱚ ᱠᱷᱚᱱ ᱦᱩᱰᱤᱧ ᱯᱟᱨᱴ ᱜᱮ ᱟᱴᱚᱢ ᱵᱚᱱ ᱢᱮᱛᱟᱜ ᱠᱟᱱᱟ᱾ ᱮᱠᱡᱟᱢᱯᱮᱞ ᱞᱮᱠᱟᱛᱮ ᱡᱩᱫᱤ ᱱᱤᱭᱟᱹ ᱡᱩᱫᱤ ᱥᱟᱵ, ᱱᱤᱭᱟᱹ ᱢᱤᱫᱴᱮᱱ ᱯᱚᱫᱟᱨᱛᱷᱚ ᱠᱟᱱᱟ, ᱛᱟᱦᱚᱞᱮ ᱱᱤᱭᱟᱹ ᱯᱚᱫᱟᱨᱛᱷᱚ ᱨᱮᱱᱟᱜ, ᱱᱤᱭᱟᱹ ᱯᱚᱫᱟᱨᱛᱷᱚ ᱮᱢᱚᱱ ᱚᱨᱫᱷᱮᱠ ᱚᱨᱫᱷᱮᱠ ᱛᱮᱵᱚᱱ ᱦᱩᱰᱤᱧᱟ, ᱡᱮᱢᱚᱱ ᱚᱱᱟ ᱦᱩᱰᱤᱧ ᱠᱷᱚᱱ ᱟᱫᱚ ᱵᱟᱝ ᱦᱩᱰᱤᱧᱚᱜᱼᱟ᱾ ᱱᱤᱭᱟᱹ ᱚᱨᱫᱷᱮᱠ ᱦᱩᱭᱱᱟ, ᱱᱤᱭᱟᱹ ᱚᱨᱫᱷᱮᱠ ᱦᱩᱭᱱᱟ, ᱱᱤᱭᱟᱹ ᱚᱨᱫᱷᱮᱠ ᱦᱩᱭᱱᱟ, ᱱᱤᱭᱟᱹ ᱚᱨᱫᱷᱮᱠ ᱦᱩᱭᱱᱟ, ᱱᱤᱭᱟᱹ ᱚᱨᱫᱷᱮᱠ, ᱱᱤᱭᱟᱹ ᱠᱷᱚᱱ ᱫᱚ ᱟᱫᱚ ᱵᱟᱝ ᱦᱩᱰᱤᱧᱚᱜᱼᱟ᱾ ᱚᱱᱟ ᱜᱮ ᱦᱩᱭᱩᱜ ᱠᱟᱱᱟ ᱟᱴᱚᱢ ᱵᱚᱱ ᱢᱮᱛᱟᱜ ᱠᱟᱱᱟ, ᱥᱮ ᱯᱚᱨᱚᱢᱟᱱᱩ᱾ ᱟᱨ ᱱᱤᱭᱟᱹ ᱟᱴᱚᱢ ᱡᱩᱢ ᱠᱟᱛᱮ ᱵᱚᱱ ᱧᱮᱞ ᱞᱮᱠᱷᱟᱱ, ᱱᱤᱭᱟᱹ ᱟᱴᱚᱢ ᱵᱷᱤᱛᱤᱨ ᱨᱮ ᱱᱤᱭᱩᱠᱞᱤᱭᱟᱥ ᱢᱮᱱᱟᱜ ᱟᱠᱟᱫᱟ᱾ ᱱᱤᱭᱟᱹ ᱫᱚ ᱦᱩᱭᱩᱜ ᱠᱟᱱᱟ ᱟᱴᱚᱢ ᱟᱨ ᱱᱤᱭᱟᱹ ᱫᱚ ᱦᱩᱭᱩᱜ ᱠᱟᱱᱟ ᱱᱤᱭᱩᱠᱞᱤᱭᱟᱥ᱾ ᱱᱤᱭᱩᱠᱞᱤᱭᱟᱥ ᱵᱷᱤᱛᱤᱨ ᱨᱮ ᱱᱤᱭᱩᱴᱨᱚᱱ ᱟᱨ ᱯᱨᱳᱴᱚᱱ ᱛᱟᱦᱮᱱᱟ, ᱟᱨ ᱱᱤᱭᱟᱹ ᱫᱷᱟᱨᱮ ᱫᱷᱟᱨᱮ ᱛᱮᱫᱚ ᱤᱞᱮᱠᱴᱨᱚᱱ ᱟᱹᱪᱩᱨ ᱵᱟᱲᱟᱭᱟ᱾ ᱟᱨ ᱱᱤᱭᱟᱹ ᱱᱤᱭᱩᱠᱞᱤᱭᱟᱥ ᱵᱮᱱᱟᱣ ᱟᱠᱟᱱᱟ ᱱᱤᱭᱩᱴᱨᱚᱱ ᱟᱨ ᱯᱨᱳᱴᱚᱱ ᱫᱟᱨᱟᱭ ᱛᱮ᱾ ᱟᱨ ᱱᱤᱭᱩᱠᱞᱤᱭᱟᱥ ᱨᱮᱱᱟᱜ ᱵᱟᱦᱨᱮ ᱯᱟᱦᱴᱟ ᱛᱮᱫᱚ ᱤᱞᱮᱠᱴᱨᱚᱱ ᱛᱟᱦᱮᱱᱟ᱾ ᱚᱱᱟ ᱫᱚ ᱥᱟᱨᱟ ᱜᱷᱟᱹᱲᱤᱡ ᱜᱮ ᱟᱹᱪᱩᱨ ᱵᱟᱲᱟᱜᱼᱟ᱾ ᱟᱨ ᱱᱚᱣᱟ ᱤᱞᱮᱠᱴᱨᱚᱱ ᱟᱹᱪᱩᱨ ᱵᱟᱲᱟᱭᱟ ᱱᱚᱣᱟ ᱟᱴᱚᱢ ᱵᱷᱤᱛᱤᱨ ᱨᱮᱜᱮ᱾ Electron, proton, neutron, ᱱᱤᱭᱟᱹ ᱠᱚ ᱯᱮᱭᱟ ᱫᱟᱨᱟᱭ ᱛᱮᱜᱮ ᱵᱮᱱᱟᱣ ᱟᱠᱟᱱᱟ ᱟᱴᱚᱢ ᱫᱚ᱾ ᱢᱤᱫ ᱨᱮᱵᱚᱱ ᱧᱮᱞᱟ ᱡᱩᱫᱤ ᱤᱞᱮᱠᱴᱨᱚᱱ, ᱱᱤᱭᱟᱹ ᱫᱚ ᱱᱮᱜᱮᱴᱤᱵᱷ ᱪᱟᱨᱡᱽ ᱠᱟᱱᱟ, ᱱᱮᱜᱮᱴᱤᱵᱷ ᱪᱟᱨᱡᱽ ᱠᱟᱱᱟ᱾ ᱟᱨ ᱯᱨᱳᱴᱚᱱ ᱫᱚ ᱦᱩᱭᱩᱜ ᱠᱟᱱᱟ ᱯᱚᱡᱤᱴᱤᱵᱷ ᱪᱟᱨᱡᱽ ᱠᱟᱱᱟ᱾ ᱟᱨ ᱱᱤᱭᱩᱴᱨᱚᱱ ᱫᱚ ᱪᱟᱨᱡᱽ ᱜᱮ ᱵᱟᱝ ᱛᱟᱦᱮᱱᱟ, ᱠᱤᱱᱛᱩ ᱯᱞᱟᱥ ᱦᱚᱸ ᱵᱟᱝ, ᱢᱟᱭᱱᱟᱥ ᱦᱚᱸ ᱵᱟᱝ᱾ ᱱᱤᱛᱚᱜ ᱵᱚᱱ ᱧᱮᱞᱟ ᱢᱚᱞᱤᱠᱩᱞ᱾ ᱢᱚᱞᱤᱠᱩᱞ ᱫᱚ ᱚᱠᱟ ᱞᱮᱠᱟᱛᱮ ᱵᱮᱱᱟᱜ ᱠᱟᱱᱟ? ᱱᱤᱭᱟᱹ ᱡᱮ ᱵᱟᱨᱭᱟ ᱟᱴᱚᱢ ᱫᱚ ᱦᱩᱭᱱᱟ, ᱞᱮᱠᱤᱱ ᱵᱟᱱᱟᱨ ᱢᱤᱫ ᱠᱟᱛᱮ ᱡᱟᱦᱟᱸ ᱦᱩᱭᱩᱜᱼᱟ, ᱚᱱᱟᱜᱮ ᱢᱚᱞᱤᱠᱩᱞ ᱫᱚ᱾ ᱡᱟᱦᱟᱸ ᱫᱚ ᱯᱟᱥᱟᱯᱟᱥᱤ ᱵᱟᱨᱭᱟ ᱟᱴᱚᱢ ᱦᱩᱭᱩᱜ ᱠᱟᱱᱟ, ᱱᱩᱠᱤᱱ ᱵᱟᱱᱟᱨ ᱡᱚᱠᱷᱚᱱ ᱢᱤᱫᱚᱜ ᱟᱹᱠᱤᱱ, ᱩᱱ ᱥᱚᱢᱚᱭ ᱫᱚ ᱱᱤᱭᱟᱹ ᱢᱚᱞᱤᱠᱩᱞ ᱦᱩᱭᱩᱜᱼᱟ᱾ ᱱᱚᱣᱟ ᱞᱟᱹᱭ ᱜᱟᱱᱚᱜᱼᱟ ᱡᱮ ᱵᱟᱨᱭᱟ ᱟᱴᱚᱢ ᱡᱚᱠᱷᱚᱱ ᱢᱤᱫ ᱴᱷᱮᱱ ᱟᱹᱠᱤᱱ ᱡᱮ ᱨᱟᱥᱟᱭᱚᱱᱤᱠ ᱚᱱᱩᱡᱟᱭᱤ, ᱛᱚᱠᱷᱚᱱ ᱜᱮ ᱢᱮᱱ ᱜᱟᱱᱚᱜᱼᱟ ᱢᱚᱞᱤᱠᱩᱞ᱾ ᱨᱟᱥᱟᱭᱚᱱᱤᱠ ᱚᱱᱩᱥᱟᱨᱮ ᱩᱱᱠᱤᱱ ᱠᱤᱱ ᱢᱤᱫ ᱴᱷᱮᱱ ᱞᱮᱱᱠᱷᱟᱱ ᱩᱱ ᱥᱚᱢᱚᱭ ᱜᱮ ᱢᱚᱞᱤᱠᱩᱞ ᱫᱚᱵᱚᱱ ᱢᱮᱛᱟᱜᱼᱟ᱾